ᱥᱟᱱᱟᱢ ᱠᱚᱜᱮ ᱡᱚᱦᱟᱨ᱾ ᱯᱟᱥᱱᱟ ᱚᱯᱷᱤᱥᱤᱭᱟᱞ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱫᱮ ᱫᱮᱞᱟ ᱠᱷᱟᱱ ᱛᱤᱦᱤᱧ ᱫᱚ ᱡᱟᱦᱟᱸ ᱟᱵᱚ ᱜᱩᱨᱩᱡᱤ, ᱡᱟᱦᱟᱸ ᱫᱚ ᱟᱵᱚ ᱠᱚ ᱛᱟᱞᱟᱨᱮ ᱟᱹᱰᱤ ᱟᱭᱢᱟᱭ ᱠᱟᱹᱢᱤ ᱞᱮᱜᱼᱟ ᱟᱵᱚ ᱨᱮᱸᱜᱮᱡ ᱠᱚ ᱞᱟᱹᱜᱤᱫ ᱥᱮ ᱟᱵᱚ ᱥᱟᱱᱛᱟᱞ ᱠᱚ ᱞᱟᱹᱜᱤᱫ ᱥᱮ ᱟᱹᱫᱤᱵᱟᱹᱥᱤ ᱠᱚ ᱞᱟᱹᱜᱤᱫ, ᱡᱟᱦᱟᱸ ᱫᱚ ᱫᱷᱟᱱ ᱠᱟᱹᱴᱱᱤ ᱠᱷᱚᱡ ᱟᱵᱚᱣᱟᱜ ᱦᱚᱠ ᱟᱨ ᱟᱹᱭᱫᱟᱹᱨᱤ ᱡᱟᱦᱟᱸ ᱠᱟᱱᱟ, ᱚᱱᱟ ᱟᱹᱰᱤ ᱟᱭᱢᱟ ᱞᱟᱹᱲᱦᱟᱹᱭ ᱠᱟᱛᱮ ᱮᱢᱚᱜ ᱵᱚᱱ, ᱡᱟᱦᱟᱸ ᱫᱚ ᱡᱷᱟᱲᱠᱷᱚᱸᱰ ᱨᱟᱡᱽ ᱢᱤᱫᱴᱮᱡ ᱱᱟᱣᱟ ᱚᱲᱟᱜ ᱞᱮᱠᱟ ᱵᱮᱱᱟᱣ ᱠᱟᱛᱮ ᱮᱢᱚᱜ ᱵᱚᱱ, ᱚᱱᱟ ᱟᱵᱚ ᱪᱮᱫ ᱞᱮᱠᱟ ᱵᱚᱱ ᱥᱟᱡᱟᱣᱟ ᱥᱟᱣᱟᱨᱟ, ᱥᱮ ᱟᱹᱠᱤᱱ ᱨᱮᱱ ᱢᱟᱨᱟᱝ, ᱟᱹᱠᱤᱱ ᱨᱮᱱ ᱛᱟᱞᱟ ᱦᱚᱯᱚᱱ ᱡᱟᱦᱟᱸᱭ ᱥᱤᱨᱟᱹ ᱢᱚᱱᱛᱨᱤ ᱦᱮᱢᱚᱱᱛ ᱥᱚᱨᱮᱱ ᱠᱟᱱᱟ ᱠᱤᱱ, ᱩᱱᱠᱤᱱ ᱱᱤᱛᱚᱜ ᱠᱤᱱ ᱧᱮᱞᱟ᱾ ᱟᱨ ᱟᱵᱚ ᱡᱟᱦᱟᱸ ᱛᱤᱱᱟᱹᱜ ᱜᱮ ᱟᱹᱫᱤᱵᱟᱹᱥᱤ ᱦᱮᱱᱟᱜ ᱵᱚᱱᱟ, ᱟᱹᱰᱤ ᱟᱭᱢᱟ ᱥᱤᱲᱤ ᱛᱮᱠᱚ ᱞᱟᱫᱮ ᱟᱠᱟᱫ ᱵᱚᱱᱟ, ᱞᱟᱦᱟ ᱥᱮᱫ ᱪᱮᱫ ᱞᱮᱠᱟ ᱵᱚᱱ ᱠᱟᱹᱢᱤᱭᱟ, ᱪᱮᱫ ᱞᱮᱠᱟ ᱵᱚᱱ ᱱᱟᱯᱟᱭᱚᱜᱼᱟ᱾ ᱢᱟ, ᱟᱨ ᱛᱮᱦᱮᱧ ᱫᱚ ᱩᱱᱠᱤᱱ ᱢᱩᱪᱟᱹᱫ ᱵᱤᱫᱟᱹᱭ ᱵᱚᱱ ᱮᱢᱚᱜ ᱠᱟᱱᱟ᱾ ᱟᱫᱚ ᱱᱚᱰᱮ ᱜᱟᱹᱠᱷᱩᱲᱤᱭᱟᱹ ᱞᱮᱠᱟᱛᱮ ᱱᱚᱰᱮ ᱜᱚᱢᱠᱮ ᱦᱮᱱᱟᱭ ᱠᱟᱫᱮᱭᱟ, ᱱᱩᱠᱤᱱ ᱦᱚᱸ ᱢᱤᱫᱴᱮᱡ ᱵᱟᱹᱞᱤᱭᱟᱹᱯᱩᱨ ᱯᱨᱚᱠᱷᱚᱸᱰ ᱨᱮᱱ ᱢᱟᱹᱡᱷᱤ ᱦᱟᱲᱟᱢ ᱠᱟᱱ ᱜᱮᱭᱟ ᱠᱤᱱ, ᱟᱨ ᱱᱩᱠᱤᱱᱟᱜ ᱫᱚ ᱩᱱᱠᱤᱱᱟᱜ ᱡᱤᱵᱚᱱ ᱵᱟᱨᱮᱛᱮ ᱠᱟᱹᱴᱤᱡ ᱠᱤᱱ ᱵᱟᱲᱟᱭᱟ, ᱛᱚ ᱱᱩᱠᱤᱱ ᱠᱤᱱ ᱞᱟᱹᱭ ᱥᱚᱫᱚᱨᱟ ᱡᱮ ᱱᱟᱯᱟᱭ ᱟᱨ ᱛᱤᱱᱟᱹᱜ ᱡᱤᱭᱟᱹᱲ ᱛᱟᱦᱮᱸ ᱠᱟᱱᱟ, ᱠᱟᱹᱴᱤᱡ ᱞᱟᱹᱭ ᱵᱮᱱ᱾ ᱡᱚᱛᱚ ᱜᱮ ᱡᱚᱦᱟᱨ ᱜᱮ᱾ ᱠᱷᱮᱨᱣᱟᱲ ᱡᱩᱢᱤᱫ ᱜᱟᱶᱛᱟ ᱯᱟᱦᱴᱟ ᱠᱷᱚᱱ ᱛᱮᱦᱮᱧ ᱫᱚ ᱫᱤᱥᱚᱢ ᱜᱩᱨᱩ ᱥᱤᱵᱩ ᱥᱚᱨᱮᱱᱟᱜ ᱥᱨᱚᱫᱷᱟᱧᱡᱚᱞᱤ ᱞᱮ ᱫᱚᱦᱚ ᱞᱮᱫᱟ᱾ ᱥᱨᱚᱫᱷᱟᱧᱡᱚᱞᱤ ᱮᱢ ᱵᱟᱠᱷᱨᱟ ᱛᱮ ᱵᱚᱦᱩᱛ ᱜᱮ ᱫᱩᱠ ᱵᱩᱡᱷᱟᱹᱜ ᱠᱟᱱᱟ ᱡᱮ ᱟᱵᱚ ᱦᱚᱲ ᱥᱟᱱᱛᱟᱲ ᱜᱟᱹᱨᱤᱵ ᱫᱩᱠᱷᱤ ᱩᱛᱷᱟᱹᱱ ᱞᱟᱹᱜᱤᱫ ᱢᱤᱫ ᱠᱟᱹᱴᱤᱡ ᱠᱷᱚᱱ 10 ᱵᱚᱪᱷᱚᱨ ᱠᱷᱚᱱ ᱜᱮ ᱥᱚᱝᱜᱷᱚᱨᱥ ᱨᱮ ᱛᱟᱦᱮᱸ ᱠᱟᱱᱟ᱾ ᱡᱚᱢᱤᱱᱫᱟᱨ ᱥᱚᱸᱜᱮ ᱞᱟᱹᱲᱦᱟᱹᱭᱮᱱᱟ, ᱥᱩᱫᱽᱠᱷᱳᱨ ᱥᱚᱸᱜᱮ ᱞᱟᱹᱲᱦᱟᱹᱭᱮᱱᱟ, ᱨᱚᱝᱵᱟᱡᱽ ᱥᱚᱸᱜᱮ ᱞᱟᱹᱲᱦᱟᱹᱭᱮᱱᱟ, ᱡᱚᱛᱚ ᱦᱚᱲ ᱥᱚᱸᱜᱮ ᱞᱟᱹᱲᱦᱟᱹᱭ ᱠᱟᱛᱮ ᱟᱵᱚᱣᱟᱜ ᱦᱚᱠ ᱟᱹᱭᱫᱟᱹᱨ ᱨᱮ ᱥᱟᱶᱛᱟ ᱨᱮ ᱨᱩᱣᱟᱹᱲᱟᱜ ᱠᱚᱣᱟᱭ, ᱰᱟᱦᱟᱨᱮ ᱩᱫᱩᱜᱟᱜ ᱠᱚᱣᱟᱭ ᱡᱮ ᱟᱵᱚ ᱦᱚᱸ, ᱟᱯᱮ ᱦᱚᱸ ᱪᱤᱨᱜᱟᱹᱞᱚᱜ ᱯᱮ ᱟᱨ ᱟᱯᱱᱟᱨ ᱦᱚᱠ ᱟᱹᱭᱫᱟᱹᱨ ᱞᱟᱹᱜᱤᱫ ᱛᱮ ᱡᱩᱢᱤᱫ ᱛᱟᱦᱮᱱ ᱯᱮ ᱟᱨ ᱡᱩᱢᱤᱫ ᱠᱟᱛᱮ ᱜᱮ ᱞᱟᱹᱲᱦᱟᱹᱭ ᱯᱮ, ᱛᱟᱠᱤ ᱟᱯᱮ ᱠᱳᱱᱳ ᱫᱤᱱ ᱵᱟᱝ ᱯᱮ ᱦᱟᱨᱟᱜᱼᱟ᱾ ᱩᱱᱤ ᱢᱤᱫ ᱦᱚᱲᱮ ᱛᱟᱦᱮᱸ ᱠᱟᱱᱟ, ᱢᱤᱫ ᱦᱚᱲ ᱜᱮ ᱜᱚᱴᱟ ᱫᱤᱥᱚᱢ ᱫᱟᱬᱟ ᱠᱟᱛᱮ ᱡᱚᱛᱚᱭ ᱡᱩᱢᱤᱫ ᱠᱮᱫ ᱠᱚᱣᱟ᱾ ᱡᱩᱢᱤᱫ ᱠᱟᱛᱮ ᱱᱤᱛ ᱮᱠᱷᱚᱱ ᱢᱟᱨᱟᱝ ᱯᱚᱫ ᱨᱮ ᱪᱟᱞᱟᱣ ᱮᱱᱟᱭ, ᱫᱤᱥᱚᱢ ᱜᱩᱨᱩ ᱥᱤᱵᱩ ᱥᱚᱨᱮᱱᱟᱜ ᱯᱚᱫᱮ ᱧᱟᱢ ᱠᱮᱫᱟᱭ᱾ ᱟᱨ ᱚᱱᱟ ᱦᱚᱨ ᱰᱟᱦᱟᱨ ᱛᱮᱜᱮ ᱱᱮᱦᱚᱨᱚᱜ ᱠᱟᱱᱟ, ᱡᱚᱛᱚ ᱢᱮᱱᱟᱜ ᱵᱚᱱ ᱟᱵᱚ ᱦᱚᱲ ᱥᱟᱱᱛᱟᱲ ᱫᱮᱵᱟ ᱫᱮᱵᱤ ᱡᱮᱛᱱᱟ ᱜᱮ ᱢᱮᱱᱟᱜ ᱵᱚᱱ, ᱜᱟᱹᱨᱤᱵ ᱱᱟᱪᱟᱨ ᱠᱚ, ᱟᱵᱚ ᱦᱚᱸ ᱩᱱᱤᱭᱟᱜ ᱦᱚᱨ ᱰᱟᱦᱟᱨ ᱛᱮᱜᱮ ᱵᱚᱱ ᱛᱟᱲᱟᱢ ᱢᱟ᱾ ᱛᱟᱠᱤ ᱜᱟᱯᱟ ᱫᱤᱱ ᱟᱵᱚᱨᱮᱱ ᱜᱤᱫᱟᱹᱨ ᱯᱤᱫᱟᱹᱨᱟᱜ ᱵᱷᱚᱭᱮᱥ ᱱᱟᱯᱟᱭ ᱜᱮ ᱛᱟᱦᱮᱱ ᱛᱟᱠᱚ ᱢᱟ᱾ ᱡᱚᱛᱚ ᱜᱮ ᱡᱚᱦᱟᱨ᱾ ᱛᱟᱭᱱᱚᱢ ᱨᱮᱜᱮ ᱛᱟᱦᱮᱱ ᱢᱮ᱾ ᱟᱨ ᱱᱚᱰᱮ ᱥᱟᱦᱟ ᱨᱮᱠᱤᱱ ᱛᱤᱸᱜᱩ ᱟᱠᱟᱱ, ᱡᱟᱦᱟᱸ ᱫᱚ ᱠᱷᱮᱨᱣᱟᱲ ᱡᱩᱢᱤᱫ ᱜᱟᱶᱛᱟ ᱨᱮᱱ ᱚᱫᱽᱫᱷᱚᱠᱥ ᱠᱟᱱᱟ ᱠᱤᱱ, ᱟᱨ ᱱᱩᱠᱤᱱ ᱦᱚᱸ ᱵᱟᱨ ᱯᱮ ᱠᱟᱛᱷᱟ ᱩᱱᱠᱤᱱᱟᱜ ᱡᱤᱵᱽᱱᱤ ᱵᱟᱨᱮ ᱛᱮᱠᱤᱱ ᱞᱟᱹᱭᱟ, ᱡᱮ ᱩᱱᱠᱤᱱ ᱜᱩᱨᱩᱡᱤ, ᱡᱟᱦᱟᱸᱭ ᱫᱚ ᱜᱩᱨᱩ ᱨᱮᱱᱟᱜ ᱤᱭᱟᱹ ᱠᱤᱱ ᱧᱟᱢ ᱟᱠᱟᱫ, ᱧᱩᱛᱩᱢ ᱠᱤᱱ ᱧᱟᱢ ᱟᱠᱟᱫ, ᱩᱱᱠᱤᱱ ᱪᱮᱫ ᱞᱮᱠᱟ ᱠᱤᱱ ᱠᱟᱹᱢᱤ ᱞᱮᱫ ᱡᱮ ᱧᱩᱛᱩᱢ ᱞᱟᱦᱟᱨᱮ ᱜᱩᱨᱩ ᱞᱟᱜᱟᱣ ᱮᱱᱟ, ᱠᱟᱹᱴᱤᱡ ᱞᱟᱹᱭ ᱥᱚᱫᱚᱨ ᱢᱮ᱾ ᱱᱚᱣᱟ ᱛᱮᱦᱮᱧ ᱟᱹᱰᱤ ᱫᱩᱠ ᱵᱩᱡᱷᱟᱹᱜ ᱠᱟᱱᱟ᱾ ᱟᱵᱚ ᱛᱟᱞᱟᱨᱮ ᱡᱟᱦᱟᱸᱭ ᱵᱚᱱ ᱞᱟᱹᱭ ᱥᱤᱵᱩ ᱥᱚᱨᱮᱱ, ᱩᱱᱤ ᱱᱤᱛᱚᱜ ᱫᱤᱥᱚᱢ ᱜᱩᱨᱩ ᱨᱮᱱᱟᱜ ᱩᱯᱟᱫᱷᱤ ᱧᱟᱢ ᱠᱟᱫᱟ᱾ ᱚᱱᱟ ᱫᱚ ᱮᱢᱱᱤ ᱥᱟᱫᱷᱟᱨᱚᱱ ᱠᱟᱛᱷᱟ ᱫᱚ ᱵᱟᱝ ᱠᱟᱱᱟ᱾ ᱢᱤᱫᱴᱮᱡ ᱯᱩᱨᱟᱹ ᱫᱤᱥᱚᱢ ᱨᱮᱱ ᱜᱩᱨᱩᱭ ᱞᱮᱠᱷᱟᱣ ᱠᱟᱱᱟ, ᱟᱹᱭᱩᱨᱤᱭᱟᱹᱭ ᱞᱮᱠᱷᱟᱣ ᱠᱟᱱᱟ᱾ ᱚᱱᱟ ᱨᱮᱱᱟᱜ ᱦᱚᱸ ᱢᱤᱫᱴᱮᱡ ᱟᱹᱰᱤ ᱦᱟᱦᱟᱲᱟ ᱟᱨ ᱟᱹᱰᱤ ᱠᱟᱴᱷᱤᱱᱟᱭ ᱡᱤᱱᱫᱮᱜᱤ ᱢᱮᱱᱟᱜ ᱛᱟᱭᱟ ᱱᱩᱭᱟᱜ᱾ ᱩᱱ ᱥᱚᱢᱚᱭ ᱟᱵᱚ ᱡᱟᱦᱟᱸᱭ ᱥᱟᱱᱛᱟᱲ ᱠᱚ ᱥᱟᱞᱟᱜ ᱚᱛᱛᱟᱪᱟᱨ ᱦᱩᱭᱩᱜ ᱠᱟᱱ ᱛᱟᱦᱮᱸᱫ, ᱩᱱ ᱥᱚᱢᱚᱭ ᱱᱩᱭ ᱟᱵᱚ ᱡᱟᱦᱟᱸ ᱛᱤᱱᱟᱹᱜ ᱡᱟᱢᱤᱱ ᱯᱩᱸᱡᱤᱣᱟᱞᱟ ᱦᱚᱲ ᱟᱵᱚ ᱴᱷᱮᱱ ᱟᱵᱚ ᱠᱚ ᱮᱲᱮ ᱞᱮᱫ ᱵᱚᱱᱟ, ᱡᱟᱢᱤᱱ ᱠᱚ ᱨᱮᱡ ᱞᱮᱫ ᱵᱚᱱᱟ, ᱚᱱᱟ ᱨᱩᱣᱟᱹᱲ ᱞᱟᱹᱜᱤᱫ ᱛᱮ ᱟᱹᱰᱤ ᱟᱭᱢᱟᱭ ᱠᱩᱨᱩᱢᱩᱴᱩ ᱞᱮᱫᱟ᱾ ᱵᱤᱨ ᱜᱟᱡᱟᱲ ᱨᱮ ᱜᱤᱛᱤᱡ ᱠᱟᱱ ᱛᱟᱦᱮᱸᱫ, ᱡᱟᱦᱟᱸ ᱢᱟᱱ ᱛᱟᱦᱟᱸ ᱵᱤᱨ ᱴᱩᱠᱩᱨ, ᱡᱟᱦᱟᱸ ᱛᱤᱱᱟᱹᱜ ᱜᱮ ᱫᱟᱜ ᱡᱟᱹᱯᱩᱫ, ᱡᱟᱦᱟᱸ ᱥᱟᱶ ᱜᱮ ᱟᱹᱰᱤ ᱥᱟᱺᱜᱤᱧ ᱥᱟᱺᱜᱤᱧ ᱮ ᱫᱟᱬᱟᱱ ᱠᱟᱱ ᱛᱟᱦᱮᱸᱫ᱾ ᱟᱭᱟᱜ ᱡᱤᱣᱤ ᱦᱚᱸ ᱟᱞᱟᱭ ᱠᱮᱫᱟᱭ ᱱᱚᱣᱟ ᱟᱵᱚ ᱡᱷᱟᱲᱠᱷᱚᱸᱰ ᱵᱟᱥᱤ ᱞᱟᱹᱜᱤᱫ᱾ ᱡᱤᱣᱤ ᱥᱟᱶ ᱥᱟᱶᱛᱮ ᱱᱤᱛᱚᱜ ᱢᱤᱫ ᱠᱟᱹᱴᱤᱡ ᱩᱱᱤ ᱫᱤᱥᱟᱹᱛᱮ ᱱᱚᱰᱮ ᱢᱤᱫᱴᱮᱱ ᱠᱷᱮᱨᱣᱟᱞ ᱡᱩᱢᱤᱫ ᱜᱟᱶᱛᱟ ᱢᱤᱫᱴᱮᱱ ᱢᱚᱱ ᱫᱷᱟᱨᱮ ᱫᱚᱦᱚ ᱠᱮᱫᱟ᱾ ᱥᱟᱶ ᱥᱟᱶᱛᱮ ᱩᱱᱤᱭᱟᱜ ᱟᱛᱢᱟ ᱥᱟᱱᱛᱤ ᱞᱟᱹᱜᱤᱫ ᱛᱮ ᱱᱤᱛᱚᱜ ᱢᱮᱱᱟ, ᱱᱤᱛᱚᱜ ᱡᱟᱦᱟᱸᱭ ᱜᱮ, ᱱᱤᱛᱚᱜ ᱡᱟᱦᱟᱸ ᱨᱮᱜᱮ ᱢᱮᱱᱟᱢ, ᱡᱟᱦᱟᱸ ᱞᱮᱠᱟ ᱜᱮ ᱱᱟᱭ ᱵᱟᱲᱮ ᱱᱟᱯᱟᱭ ᱵᱟᱲᱮ ᱛᱟᱦᱮᱸ ᱠᱚᱜ ᱢᱮ᱾ ᱟᱨ ᱱᱤᱛᱚᱜ ᱡᱟᱦᱟᱸ ᱛᱤᱱᱟᱹᱜ ᱜᱮ ᱟᱞᱮ ᱞᱮ ᱠᱟᱹᱢᱤ, ᱚᱱᱟᱨᱮ ᱫᱟᱲᱮ ᱮᱢᱟᱞᱮᱢ, ᱥᱚᱢᱟᱡᱽ ᱞᱟᱦᱟᱭ ᱞᱟᱹᱜᱤᱫ ᱛᱮ, ᱥᱚᱢᱟᱡᱽ ᱥᱩᱫᱷᱟᱹᱨ ᱞᱟᱹᱜᱤᱫ ᱛᱮ ᱡᱟᱦᱟᱸ ᱛᱤᱱᱟᱹᱜ ᱜᱮ ᱟᱢ, ᱩᱱᱟᱹᱜ ᱫᱚ ᱵᱟᱞᱮ ᱠᱟᱹᱢᱤ ᱫᱟᱲᱮᱭᱟᱜᱼᱟ, ᱠᱤᱱᱛᱩ ᱟᱢ ᱥᱮᱫ ᱠᱷᱚᱱ ᱟᱥᱤᱨᱵᱟᱫᱽ ᱞᱮ ᱠᱷᱚᱡᱚᱜ ᱠᱟᱱᱟ᱾ ᱚᱱᱟ ᱟᱥᱤᱨᱵᱟᱫᱽ ᱟᱞᱮ ᱪᱟᱞ ᱟᱞᱮ ᱢᱮ, ᱡᱮᱢᱚᱱ ᱟᱞᱮᱭᱟᱜ ᱥᱚᱢᱟᱡᱽ ᱞᱟᱹᱜᱤᱫ ᱛᱮ, ᱟᱱᱮ ᱣᱟᱞᱟ ᱯᱤᱲᱦᱤ ᱞᱟᱹᱜᱤᱫ ᱛᱮ ᱥᱚᱪᱟᱣ ᱨᱮᱱᱟᱜ ᱥᱚᱠᱛᱤ ᱮᱢᱟ ᱞᱮᱢ᱾ ᱟᱨ ᱱᱚᱝᱠᱟᱱ ᱫᱩᱠ ᱜᱷᱟᱹᱲᱤ ᱨᱮ ᱡᱮᱢᱚᱱ ᱥᱚᱵ ᱥᱚᱢᱚᱭ ᱞᱮ ᱪᱮᱫ ᱞᱮᱠᱟ ᱟᱢᱮᱢ ᱥᱟᱢᱴᱟᱣ ᱞᱮᱫ ᱠᱚᱣᱟ, ᱚᱱᱠᱟ ᱜᱮ ᱥᱟᱢᱴᱟᱣ ᱞᱮ ᱛᱟᱦᱮᱱ ᱢᱟ᱾ ᱛᱚ ᱱᱚᱜᱼᱚᱭ ᱵᱚᱱ ᱧᱮᱞ ᱠᱮᱫ, ᱡᱟᱦᱟᱸ ᱫᱚ ᱫᱷᱟᱱᱵᱟᱫᱽ ᱡᱮᱞᱟ ᱨᱮᱱᱟᱜ ᱵᱟᱹᱞᱤᱯᱩᱨ ᱯᱨᱚᱠᱷᱚᱸᱰ ᱥᱮᱫ ᱠᱷᱚᱱ ᱢᱤᱫᱴᱮᱡ ᱥᱟᱸᱫᱮᱥ ᱠᱟᱱ ᱛᱟᱵᱚᱱᱟ, ᱡᱟᱦᱟᱸ ᱫᱚ ᱟᱵᱚ ᱛᱟᱞᱟᱨᱮ ᱡᱟᱦᱟᱸ ᱫᱤᱥᱚᱢ ᱜᱩᱨᱩ ᱥᱤᱵᱩ ᱥᱚᱨᱮᱱ ᱠᱤᱱ ᱛᱟᱦᱮᱸ ᱠᱟᱱ, ᱩᱱᱠᱤᱱ ᱱᱚᱣᱟ ᱫᱷᱩᱲᱤ ᱫᱷᱟᱹᱨᱛᱤ ᱠᱷᱚᱱ ᱟᱹᱰᱤ ᱥᱟᱺᱜᱤᱧ ᱛᱮᱠᱤᱱ ᱪᱟᱞᱟᱣ ᱮᱱᱟ᱾ ᱟᱨ ᱯᱟᱞᱮ ᱩᱱᱠᱤᱱᱟᱜ ᱡᱟᱭᱜᱟ ᱫᱚ ᱚᱠᱚᱭ ᱦᱚᱸ ᱵᱟᱠᱚ ᱦᱟᱛᱟᱣ ᱫᱟᱲᱮᱭᱟᱜᱼᱟ᱾ ᱟᱨ ᱢᱟ ᱮᱱᱠᱷᱟᱱ ᱛᱮᱦᱮᱧ ᱫᱚ ᱤᱱᱟᱹᱜ ᱜᱮ, ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱡᱚᱦᱟᱨ᱾ आज हमारे यहाँ जो माझी बाबा है, उस्मा तारके, इसके द्वारा सबसे पहले हम लोग श्रद्धांजलि अर्पित करेंगे अगरबत्ती दे करके। ᱵᱷᱤᱰᱤᱭᱳ ᱵᱟᱱᱟᱨ ᱵᱟᱱᱟᱨ᱾ ᱢᱟ, ᱢᱤᱫᱴᱮᱡ ᱠᱟᱛᱮ ᱤᱭᱟᱹ ᱯᱮ᱾ आइए, आप लोग पंक्ति में आइए, गुरु जी का श्रद्धांजलि दिया जा रहा है। आइए, आप भी पीछे क्यों रह रहे हैं? सब लोग आओ। एक बार में जला लेते हैं, सबको खाना पीना।